ᱟᱱᱮᱢᱯᱞᱚᱭᱮᱰ ᱭᱩᱛᱷ ᱥᱴᱨᱟᱜᱚᱞ ᱠᱚᱢᱤᱴᱤ ᱯᱟᱦᱴᱟ ᱠᱷᱚᱱ ᱡᱷᱟᱲᱠᱷᱚᱸᱰ ᱯᱚᱱᱚᱛ ᱨᱮᱱ ᱟᱹᱰᱤᱜᱟᱱ ᱦᱚᱱᱚᱛ ᱨᱮᱱ ᱥᱴᱩᱰᱮᱱᱴ ᱠᱚ ᱨᱟᱸᱪᱤ ᱨᱮᱱᱟᱜ ᱠᱳᱨᱴ ᱢᱳᱲ ᱠᱷᱚᱱ ᱨᱟᱡᱽ ᱵᱷᱚᱵᱚᱱ ᱦᱟᱹᱵᱤᱡ ᱥᱚᱨᱠᱟᱨ ᱵᱤᱨᱩᱫᱷ ᱛᱮ ᱢᱤᱫ ᱨᱮᱞᱤ ᱠᱚ ᱥᱟᱯᱲᱟᱣ ᱞᱮᱫᱟ, ᱡᱟᱦᱟᱸ ᱫᱚ JSSC ᱯᱟᱦᱴᱟ ᱠᱷᱚᱱ ᱨᱤᱠᱨᱩᱴᱢᱮᱱᱴ ᱯᱨᱚᱥᱮᱥ ᱞᱟᱹᱜᱤᱫ ᱛᱮ ᱡᱟᱦᱟᱸ ᱱᱳᱴᱤᱯᱷᱤᱠᱮᱥᱚᱱ ᱡᱟᱹᱨᱤ ᱟᱠᱟᱱᱟ, ᱚᱱᱟᱨᱮ ᱟᱹᱰᱤᱜᱟᱱ ᱱᱚᱝᱠᱟᱱ ᱟᱹᱱ ᱟᱹᱨᱤ ᱢᱮᱱᱟᱜ ᱟᱠᱟᱫᱟ, ᱚᱱᱟ ᱵᱚᱫᱚᱞ ᱦᱚᱪᱚ ᱞᱟᱹᱜᱤᱫ ᱫᱟᱹᱵᱤ ᱪᱤᱴᱷᱤ ᱥᱟᱠᱟᱢ ᱠᱚ ᱮᱢᱟᱣᱟᱫᱮᱭᱟ ᱡᱷᱟᱲᱠᱷᱚᱸᱰ CM ᱦᱮᱢᱚᱱᱛ ᱥᱚᱨᱮᱱ᱾ झारखंड सरकार होश में आओ। होश में आओ, होश में आओ। ᱟᱱᱮᱢᱯᱞᱚᱭᱮᱰ ᱭᱩᱛᱷ ᱥᱴᱨᱟᱜᱚᱞ ᱠᱚᱢᱤᱴᱤ ᱯᱟᱦᱴᱟ ᱠᱷᱚᱱᱟᱜ JSSC ᱦᱚᱛᱮᱡ ᱛᱮ ᱡᱟᱦᱟᱸ ᱨᱤᱠᱨᱩᱴᱢᱮᱱᱴ ᱠᱟᱹᱢᱤ ᱦᱚᱨᱟ ᱥᱟᱯᱲᱟᱣ ᱟᱠᱟᱱ ᱛᱟᱦᱮᱱᱟ, ᱚᱱᱟᱨᱮ ᱟᱹᱰᱤ ᱜᱟᱱ ᱛᱨᱩᱴᱤ ᱢᱮᱱᱟᱜ ᱟᱠᱟᱫᱟ ᱢᱮᱱᱛᱮ ᱟᱠᱚ ᱠᱚ ᱟᱯᱷᱚᱛ ᱠᱟᱫᱟ᱾ ᱟᱨ ᱱᱚᱣᱟ ᱞᱟᱹᱜᱤᱫ ᱛᱮ ᱡᱷᱟᱲᱠᱷᱚᱸᱰ ᱯᱚᱱᱚᱛ ᱨᱮᱱ CM ᱦᱮᱢᱚᱱᱛ ᱥᱚᱨᱮᱱ ᱟᱠᱚᱣᱟᱜ ᱫᱟᱹᱵᱤ ᱪᱤᱴᱷᱤ ᱥᱟᱠᱟᱢ ᱠᱚ ᱮᱢᱟ ᱫᱮᱭᱟ᱾ ᱱᱚᱣᱟ ᱠᱚ ᱵᱟᱵᱚᱛ ᱛᱮᱜᱮ ᱡᱷᱟᱲᱠᱷᱚᱸᱰ ᱯᱚᱱᱚᱛ ᱨᱮᱱᱟᱜ ᱟᱹᱰᱤ ᱜᱟᱱ ᱦᱚᱱᱚᱛ ᱠᱷᱚᱱ ᱥᱮᱴᱮᱨ ᱟᱠᱟᱱ ᱛᱟᱦᱮᱱᱟ ᱠᱚ ᱟᱹᱰᱤ ᱜᱟᱱ ᱯᱟᱹᱴᱷᱩᱣᱟᱹ ᱠᱚ, ᱡᱟᱦᱟᱸ ᱫᱚ ᱨᱟᱸᱪᱤ ᱨᱮᱭᱟᱜ ᱠᱟᱪᱮᱦᱨᱤ ᱪᱚᱠ ᱨᱮ ᱥᱚᱨᱠᱟᱨ ᱵᱤᱨᱩᱫᱷ ᱨᱮ ᱟᱠᱚ ᱱᱟᱨᱟ ᱠᱚ ᱞᱟᱜᱟᱣᱮᱫ ᱛᱟᱦᱮᱱᱟ᱾ ᱟᱨ ᱢᱤᱫᱴᱟᱝ ᱨᱮᱞᱤ ᱠᱚ ᱥᱟᱯᱲᱟᱣ ᱞᱮᱫᱼᱟ, ᱡᱟᱦᱟᱸ ᱫᱚ ᱨᱟᱡᱽ ᱵᱷᱚᱵᱚᱱ ᱦᱟᱹᱵᱤᱡ ᱛᱮ ᱥᱮᱴᱮᱨ ᱞᱮᱱᱟ᱾ ᱨᱟᱡᱽ ᱵᱷᱚᱵᱚᱱ ᱥᱟᱢᱟᱝ ᱨᱮ ᱱᱩᱠᱩ ᱯᱟᱹᱴᱷᱩᱣᱟᱹ ᱠᱚ ᱟᱠᱚᱣᱟᱜ ᱟᱹᱰᱤ ᱜᱟᱱ ᱫᱟᱹᱵᱤ ᱟᱛᱮ ᱡᱷᱟᱲᱠᱷᱚᱸᱰ CM ᱦᱮᱢᱚᱱᱛ ᱥᱚᱨᱮᱱ ᱞᱚᱜᱚᱱ ᱱᱚᱣᱟ JPSC ᱟᱜ ᱩᱰᱩᱠ ᱟᱠᱟᱱ ᱱᱳᱴᱤᱯᱷᱤᱠᱮᱥᱚᱱ ᱥᱩᱫᱷᱟᱨ ᱞᱟᱹᱜᱤᱫ ᱛᱮᱦᱚᱸ ᱫᱟᱹᱵᱤ ᱠᱚ ᱨᱟᱠᱟᱵ ᱟᱠᱟᱫᱟ᱾ ᱟᱱᱮᱢᱯᱞᱚᱭᱮᱰ ᱭᱩᱛᱷ ᱥᱴᱨᱟᱜᱚᱞ ᱠᱚᱢᱤᱴᱤ ᱨᱮᱱ ᱯᱨᱮᱥᱤᱰᱮᱱᱴ ᱦᱟᱨᱟᱫᱷᱚᱱ ᱢᱟᱦᱟᱛᱚ ᱞᱟᱹᱭ ᱠᱟᱜᱼᱟ ᱡᱮ ᱡᱷᱟᱲᱠᱷᱚᱸᱰ ᱨᱮ ᱮᱰᱩᱠᱮᱥᱚᱱ ᱥᱮᱠᱴᱚᱨ ᱨᱮ ᱡᱟᱦᱟᱸ ᱛᱤᱱᱟᱹᱜ ᱜᱮ ᱯᱟᱹᱴᱷᱩᱣᱟᱹ ᱠᱚ ᱢᱮᱱᱟᱜ ᱠᱟᱜ ᱠᱚᱣᱟ, ᱩᱱᱠᱩ ᱞᱮᱠᱟᱛᱮ ᱢᱟᱪᱮᱫ ᱠᱚᱣᱟᱜ ᱟᱹᱰᱤ ᱜᱮ ᱚᱵᱷᱟᱵᱽ ᱢᱮᱱᱟᱜ ᱟᱠᱟᱫᱟ᱾ ᱟᱨ ᱯᱟᱹᱴᱷᱩᱣᱟᱹ ᱠᱚ ᱞᱮᱠᱟᱛᱮ ᱢᱟᱪᱮᱫ ᱠᱚᱣᱟᱜ ᱞᱮᱠᱷᱟ ᱦᱚᱸ ᱟᱹᱰᱤ ᱠᱚᱢ ᱢᱮᱱᱟᱜ ᱟᱠᱟᱫᱟ᱾ ᱥᱟᱶ ᱥᱟᱶᱛᱮ ᱢᱮᱱ ᱠᱟᱜ ᱡᱮ ᱱᱚᱝᱠᱟᱱᱟᱜ +2 ᱤᱱᱥᱴᱤᱴᱤᱭᱩᱴ ᱢᱮᱱᱟᱜ ᱟᱠᱟᱫᱟ, ᱡᱟᱦᱟᱸ ᱠᱚᱨᱮ ᱱᱤᱛᱚᱜ ᱢᱟᱪᱮᱫ ᱵᱟᱹᱱᱩᱜ ᱠᱟᱜ ᱠᱚᱣᱟ, ᱟᱨ ᱡᱟᱦᱟᱸ ᱠᱷᱟᱹᱛᱤᱨ ᱛᱮᱜᱮ ᱱᱤᱛᱚᱜ ᱱᱟᱯᱟᱭ ᱥᱮᱫ ᱛᱮ ᱯᱟᱲᱦᱟᱣ ᱵᱟᱝ ᱦᱩᱭᱩᱜ ᱠᱟᱱᱟ᱾ ᱡᱷᱟᱲᱠᱷᱚᱸᱰ ᱥᱚᱨᱠᱟᱨ ᱯᱟᱦᱴᱟ ᱠᱷᱚᱱᱟᱜ PGTTCE ᱞᱟᱹᱜᱤᱫ ᱛᱮ ᱡᱟᱦᱟᱸ ᱱᱟᱣᱟ ᱱᱳᱴᱤᱯᱷᱤᱠᱮᱥᱚᱱ ᱠᱚ ᱡᱟᱹᱨᱤ ᱟᱠᱟᱫᱟ, ᱚᱱᱟᱨᱮ Faculty of Art and Commerce ᱨᱮᱱᱟᱜ ᱥᱟᱱᱟᱢ ᱥᱟᱵᱡᱮᱠᱴ ᱠᱚ ᱱᱚᱣᱟ ᱱᱤᱭᱩᱠᱛᱤ ᱯᱨᱚᱠᱨᱤᱭᱟ ᱨᱮ ᱥᱮᱞᱮᱫ ᱵᱟᱹᱱᱩᱜ ᱟᱠᱟᱫᱟ᱾ ᱡᱟᱦᱟᱸ ᱨᱮ ᱵᱟᱲᱟᱭ ᱛᱮᱱᱟᱜ ᱠᱟᱛᱷᱟ ᱠᱟᱱᱟ ᱡᱮ ᱡᱷᱟᱲᱠᱷᱚᱸᱰ ᱨᱮ ᱯᱨᱚᱛᱮᱠ ᱪᱟᱸᱫᱚ ᱦᱟᱡᱟᱨ ᱦᱟᱡᱟᱨ ᱜᱚᱴᱟᱝ ᱥᱴᱩᱰᱮᱱᱴ ᱮᱵᱚᱵᱷ ᱥᱟᱵᱡᱮᱠᱴ ᱨᱮ B.Ed training ᱠᱚ ᱦᱟᱛᱟᱣᱮᱫ ᱠᱟᱱᱟ᱾ ᱥᱟᱶ ᱥᱟᱶᱛᱮ ᱚᱱᱠᱟ ᱞᱮᱠᱟᱛᱮ ᱡᱷᱟᱲᱠᱷᱚᱸᱰ ᱨᱮ ᱱᱤᱛᱚᱜ ᱞᱟᱠᱷ ᱞᱟᱠᱷ ᱠᱷᱚᱱ ᱦᱚᱸ ᱡᱟᱹᱥᱛᱤ ᱯᱟᱹᱴᱷᱩᱣᱟᱹ ᱢᱮᱱᱟᱜ ᱟᱠᱟᱫ ᱠᱚᱣᱟ, ᱡᱟᱦᱟᱸᱭ ᱫᱚ ᱱᱤᱛ ᱦᱟᱹᱵᱤᱡ ᱛᱮ ᱨᱤᱠᱨᱩᱴᱢᱮᱱᱴ ᱯᱨᱚᱥᱮᱥ ᱨᱮ ᱥᱮᱞᱮᱫ ᱞᱟᱹᱜᱤᱫ ᱛᱮ ᱫᱟᱣ ᱵᱟᱝ ᱠᱚ ᱧᱟᱢ ᱟᱠᱟᱫᱟ᱾ ᱡᱷᱟᱲᱠᱷᱚᱸᱰ ᱥᱚᱨᱠᱟᱨ ᱯᱟᱦᱴᱟ ᱠᱷᱚᱱᱟᱜ ᱡᱟᱦᱟᱸ JSSC ᱞᱟᱹᱜᱤᱫ ᱛᱮ ᱨᱤᱠᱨᱩᱴᱢᱮᱱᱴ ᱯᱨᱚᱥᱮᱥ ᱞᱟᱹᱜᱤᱫ ᱛᱮ ᱡᱟᱦᱟᱸ ᱚᱫᱷᱤᱥᱩᱪᱚᱱᱟ ᱠᱚ ᱡᱟᱹᱨᱤ ᱟᱠᱟᱫᱟ, ᱚᱱᱟᱨᱮ ᱠᱤᱪᱷᱤ ᱜᱟᱱ ᱛᱨᱩᱴᱤ ᱢᱮᱱᱟᱜ ᱟᱠᱟᱫᱟ᱾ ᱱᱚᱣᱟ ᱪᱮᱛᱟᱱ ᱨᱮᱦᱚᱸ ᱢᱤᱫ ᱫᱷᱟᱣ ᱱᱚᱡᱚᱨ ᱵᱚᱱ ᱫᱚᱦᱚ ᱞᱮᱜᱮ, ᱪᱮᱫ ᱢᱮᱱᱟᱜ ᱟᱠᱟᱫᱟ ᱱᱚᱣᱟ ᱨᱮ ᱛᱨᱩᱴᱤ᱾ ᱯᱩᱭᱞᱩ ᱛᱨᱩᱴᱤ ᱫᱚ ᱦᱩᱭᱩᱜ ᱠᱟᱱᱟ, ᱱᱤᱭᱟᱢᱟᱣᱞᱤ ᱞᱮᱠᱟᱛᱮ ᱵᱟᱨᱭᱟ ᱥᱟᱵᱡᱮᱠᱴ ᱨᱮ 50% ᱢᱟᱨᱠ ᱦᱩᱭᱩᱜ ᱞᱟᱹᱠᱛᱤ ᱠᱟᱱᱟ, ᱢᱮᱱᱠᱷᱟᱱ ᱟᱹᱰᱤ ᱜᱟᱱ ᱱᱚᱝᱠᱟᱱ ᱯᱟᱹᱴᱷᱩᱣᱟᱹ ᱢᱮᱱᱟᱜ ᱟᱠᱟᱫ ᱠᱚᱣᱟ ᱡᱟᱦᱟᱸᱭ ᱠᱚᱣᱟᱜ ᱚᱱᱟᱨᱥ ᱨᱮ 50% ᱢᱟᱨᱠᱥ ᱵᱟᱹᱱᱩᱜ ᱟᱠᱟᱫ ᱛᱟᱠᱚᱣᱟ, ᱢᱮᱱᱠᱷᱟᱱ ᱥᱟᱵᱥᱤᱰᱤᱭᱟᱨ ᱵᱤᱥᱚᱭ ᱨᱮ 50% ᱢᱟᱨᱠ ᱵᱟᱝ ᱦᱩᱭᱩᱜ ᱠᱷᱟᱹᱛᱤᱨ ᱛᱮ ᱯᱷᱚᱨᱢ ᱵᱟᱝ ᱠᱚ ᱯᱮᱨᱮᱡ ᱫᱟᱲᱮᱭᱟᱜᱼᱟ᱾ ᱫᱚᱥᱟᱨ ᱦᱩᱭᱩᱜ ᱠᱟᱱᱟ, ᱥᱮᱢᱮᱥᱴᱟᱨ ᱥᱤᱥᱴᱮᱢ ᱨᱮ ᱟᱹᱰᱤ ᱜᱟᱱ ᱱᱚᱝᱠᱟᱱ ᱯᱟᱹᱴᱷᱩᱣᱟᱹ ᱢᱮᱱᱟᱜ ᱟᱠᱟᱫ ᱠᱚᱣᱟ ᱡᱟᱦᱟᱸ ᱫᱚ ᱚᱱᱟᱨᱥ ᱢᱮᱱᱟᱜᱼᱟ, ᱢᱮᱱᱠᱷᱟᱱ ᱵᱟᱨᱭᱟ ᱥᱟᱵᱥᱤᱰᱤᱭᱟᱨᱤ ᱞᱟᱹᱜᱤᱫ ᱛᱮ ᱵᱤᱥᱚᱭ ᱵᱟᱹᱱᱩᱜ ᱟᱠᱟᱫᱟ, ᱟᱨ ᱱᱚᱝᱠᱟᱱ ᱯᱟᱹᱴᱷᱩᱣᱟᱹ ᱠᱚᱦᱚᱸ ᱯᱷᱚᱨᱢ ᱯᱮᱨᱮᱡ ᱞᱟᱹᱜᱤᱫ ᱛᱮ ᱫᱟᱣ ᱵᱟᱝ ᱠᱚ ᱧᱟᱢᱟ᱾ ᱛᱮᱥᱟᱨ ᱫᱚ ᱦᱩᱭᱩᱜ ᱠᱟᱱᱟ, ᱱᱤᱭᱟᱢᱟᱣᱞᱤ ᱨᱮ ᱡᱟᱦᱟᱸ UG ᱨᱮ ᱟᱯᱤᱭᱟᱨᱤᱝ ᱥᱴᱩᱰᱮᱱᱴ ᱠᱚ ᱱᱚᱣᱟ ᱵᱤᱰᱟᱹᱣ ᱨᱮ ᱥᱮᱞᱮᱫᱚᱜ ᱞᱟᱹᱜᱤᱫ ᱛᱮ ᱫᱟᱣ ᱵᱟᱝ ᱠᱚ ᱮᱢᱟ ᱠᱚ ᱠᱟᱱᱟ, ᱡᱟᱦᱟᱸ ᱠᱷᱟᱹᱛᱤᱨ ᱛᱮ ᱞᱟᱠᱷ ᱞᱟᱠᱷ ᱯᱟᱹᱴᱷᱩᱣᱟᱹ ᱠᱚ ᱵᱤᱰᱟᱹᱣ ᱵᱟᱝ ᱠᱚ ᱮᱢ ᱫᱟᱲᱮᱭᱟᱜᱼᱟ᱾ ᱫᱚᱥᱟᱨ ᱵᱚᱱ ᱧᱮᱞ ᱞᱮᱜᱮ, ᱱᱚᱣᱟ ᱡᱟᱦᱟᱸ ᱵᱤᱜᱽᱜᱟᱯᱚᱱ ᱥᱚᱝᱠᱷᱟ 14/2022, ᱡᱟᱦᱟᱸ ᱨᱮᱭᱟᱜ ᱢᱟᱹᱦᱤᱛ ᱦᱩᱭᱩᱜ ᱠᱟᱱᱟ 3/8/2022 ᱞᱮᱠᱟᱛᱮ, ᱡᱟᱦᱟᱸ PGTTCE 2022 ᱨᱮ ᱨᱤᱠᱨᱩᱴᱢᱮᱱᱴ ᱩᱰᱩᱠ ᱞᱮᱜᱼᱟ ᱠᱚ, ᱡᱟᱦᱟᱸ ᱨᱮᱦᱚᱸ ᱠᱤᱪᱷᱩ ᱜᱟᱱ ᱛᱨᱩᱴᱤ ᱢᱮᱱᱟᱜ ᱟᱠᱟᱫᱟ, ᱟᱨ ᱚᱱᱟ ᱨᱮᱭᱟᱜ ᱦᱚᱸ ᱟᱵᱚ ᱢᱤᱢᱤᱫ ᱠᱟᱛᱮ ᱵᱚᱱ ᱧᱮᱞ ᱞᱮᱜᱮ᱾ पढ़ते हैं और ऑनर्स पेपर को ही हम लोग ज़्यादा वैल्यू दिया जाता है और उसी पर हमारा डिवीजन बनता है और सब्सिडरी पर ध्यान नहीं दिया जाता। वहाँ पर मात्र 33% लाना पड़ता है। अब ये बोल रहे हैं कि आपको 50% सब्सिडरी में भी लाना होगा। मैं बता रहा हूँ, ऐसा किसी भी यूनिवर्सिटी में झारखंड में नहीं है। ये जो नियम कानून लगाया गया, ये दिल्ली और उत्तर प्रदेश का कानून है, पंजाब का कानून है। यहाँ पर जो जितने भी यूनिवर्सिटी है, वहाँ पर एक ऑनर्स पेपर के साथ में एक ही सब्सिडरी रखने के लिए दिया जा रहा है। हम दो को प्रैक्टिकल कहाँ से लाएंगे? इससे हजारों छात्र जो यहाँ पर हैं, जो झारखंडी हैं, जो झारखंड के यूनिवर्सिटी के अनुसार पढ़ रहे हैं कि मैथ के साथ फिजिक्स पढ़े, फिजिक्स के साथ मैथ पढ़े। अब यहाँ पर जो है 50% लाना बाध्यता नहीं था, हमको सब्सिडरी में सिर्फ पास होना था। अब कहता है सब्सिडरियों में 50% लाओ। और ऐसा ही कानून बनाया था हाई स्कूल टीचर में भी, जो कि विज्ञापन वापस लेना पड़ा था। वहाँ ऑनर्स के पास में 45% की बाध्यता थी कि सब्सिडरी में लाना होगा, लेकिन लास्ट में 2 महीना होने के बाद में विज्ञापन को वापस लेना पड़ा था और साल भर तक वो लटका रह गया था। उसी प्रकार से ये नियम लागू किया गया है, जो कि पूरी तरह से झारखंडी छात्रों के लिए तर्कसंगत नहीं है। क्योंकि यहाँ यूनिवर्सिटी में एक ही मैथ के साथ फिजिक्स ही पढ़ सकते हैं, फिजिक्स के साथ मैथ ही पढ़ सकते हैं, तो दो प्रैक्टिकल हम कहाँ से लाएं? तो ये जो नियम और ये विज्ञापन निकालते हैं, कौन लोग निकालते हैं और क्या लगता है कि जानबूझकर ऐसी त्रुटियां की जाती हैं? ये जानबूझ करके ऐसा लाते हैं ताकि झारखंड में ऐसा पढ़ाई नहीं होता है। झारखंडी छात्र हल्ला गुल्ला करने लगेंगे, फार्म नहीं भर पाएंगे, ये लोग राजभवन के पास समक्ष धरना देंगे, तब तक बाहरी लोग जो है इस सीट को उठा करके पढ़ लिख करके लेकर के चला जाएगा। Faculty of Art and Commerce ᱨᱮᱱᱟᱜ ᱡᱟᱦᱟᱸ ᱥᱟᱱᱟᱢ ᱥᱟᱵᱡᱮᱠᱴ ᱠᱚ ᱱᱚᱣᱟ ᱱᱤᱭᱩᱠᱛᱤ ᱯᱨᱚᱠᱨᱤᱭᱟ ᱨᱮ ᱵᱟᱝ ᱠᱚ ᱥᱮᱞᱮᱫ ᱟᱠᱟᱫᱟ᱾ ᱱᱤᱭᱟᱹ ᱨᱮ ᱵᱤᱮᱰ ᱯᱟᱥ ᱯᱤᱡᱤ ᱨᱮ ᱮᱯᱤᱭᱟᱨᱤᱝ ᱥᱴᱩᱰᱮᱱᱴ ᱠᱚ ᱵᱤᱰᱟᱹᱣ ᱨᱮ ᱥᱮᱞᱮᱫᱚᱜ ᱨᱮᱭᱟᱜ ᱫᱟᱣ ᱵᱟᱝ ᱠᱚ ᱮᱢᱟᱣ ᱠᱟᱱᱟ, ᱡᱟᱦᱟᱸ ᱠᱷᱟᱹᱛᱤᱨ ᱛᱮ ᱞᱟᱠᱷ ᱞᱟᱠᱷ ᱯᱟᱹᱴᱷᱩᱣᱟᱹ ᱠᱚ ᱱᱚᱣᱟ ᱵᱤᱰᱟᱹᱣ ᱠᱷᱚᱱ ᱥᱟᱺᱜᱤᱧ ᱨᱮᱠᱚ ᱛᱟᱦᱮᱱᱟ᱾ ᱯᱟᱹᱴᱷᱩᱣᱟᱹ ᱠᱚ ᱡᱟᱦᱟᱸ ᱦᱩᱞᱥᱟᱹᱭ ᱠᱚ ᱥᱟᱯᱲᱟᱣ ᱞᱮᱜᱼᱟ, ᱩᱱᱠᱩ ᱠᱚᱣᱟᱜ ᱫᱟᱹᱵᱤ ᱱᱚᱣᱟ ᱢᱮᱱᱟᱜ ᱟᱠᱟᱫᱟ ᱡᱮ ᱯᱩᱭᱞᱩ ᱫᱚ ᱦᱩᱭᱩᱜ ᱠᱟᱱᱟ ᱞᱮᱵ ᱮᱥᱤᱥᱴᱮᱱᱴ ᱨᱮᱱᱟᱜ ᱵᱟᱦᱟᱞ ᱞᱟᱹᱜᱤᱫ ᱛᱮ ᱮᱠᱮᱱ ᱥᱩᱢᱩᱝ ᱚᱱᱟᱨᱥ ᱨᱮᱭᱟᱜ ᱥᱟᱵᱡᱮᱠᱴ ᱜᱮ ᱯᱨᱟᱭᱳᱨᱤᱴᱤ ᱠᱚ ᱮᱢ ᱢᱟ᱾ ᱡᱷᱟᱲᱠᱷᱚᱸᱰ ᱯᱤᱡᱤᱴᱤ ᱢᱟᱪᱮᱫ ᱵᱟᱦᱟᱞᱤ ᱞᱟᱹᱜᱤᱫ ᱛᱮ ᱡᱟᱦᱟᱸ ᱯᱤᱡᱤᱴᱤᱴᱤᱥᱤᱤ 2022 ᱨᱮ Faculty of Art and Commerce ᱨᱮᱱᱟᱜ ᱥᱟᱱᱟᱢ ᱥᱟᱵᱡᱮᱠᱴ ᱜᱮ ᱥᱮᱞᱮᱫᱚᱜ ᱢᱟ᱾ ᱛᱮᱥᱟᱨ ᱫᱚ ᱦᱩᱭᱩᱜ ᱠᱟᱱᱟ ᱯᱤᱡᱤ ᱨᱮᱱ ᱮᱯᱤᱭᱟᱨᱤᱝ ᱥᱴᱩᱰᱮᱱᱴ ᱠᱚ ᱯᱤᱡᱤᱴᱤᱴᱤᱥᱤ 2022 ᱱᱤᱭᱩᱠᱛᱤ ᱯᱨᱚᱠᱨᱤᱭᱟ ᱞᱮᱠᱟᱛᱮ ᱥᱟᱱᱟᱢ ᱥᱟᱵᱡᱮᱠᱴ ᱠᱚ ᱥᱮᱞᱮᱫᱚᱜ ᱢᱟ᱾ ᱥᱴᱩᱰᱮᱱᱴ ᱯᱟᱦᱴᱟ ᱠᱷᱚᱱᱟᱜ ᱡᱟᱦᱟᱸ ᱦᱩᱞᱥᱟᱹᱭ ᱥᱟᱯᱲᱟᱣ ᱠᱟᱱ ᱛᱟᱦᱮᱱᱟ, ᱱᱚᱣᱟ ᱨᱮ ᱥᱮᱴᱮᱨ ᱠᱚ ᱛᱟᱦᱮᱸ ᱠᱟᱱᱟ ᱥᱩᱫᱟᱢᱟ ᱠᱩᱢᱟᱨ, ᱩᱢᱮᱥ ᱠᱩᱢᱟᱨ, ᱢᱩᱠᱮᱥ ᱠᱩᱢᱟᱨ, ᱯᱨᱚᱵᱤᱱ ᱯᱟᱱᱰᱮ, ᱥᱟᱜᱟᱢ ᱯᱨᱟᱱᱛ, ᱨᱟᱡᱮᱱᱫᱨᱚ ᱠᱩᱢᱟᱨ, ᱨᱳᱦᱤᱛ ᱠᱩᱢᱟᱨ, ᱯᱨᱤᱛᱤ ᱜᱳᱯ, ᱵᱮᱵᱤᱥᱨᱤ ᱢᱤᱨᱟᱞᱩᱭ ᱟᱨᱚ ᱮᱢᱟᱱ ᱯᱟᱹᱴᱷᱩᱣᱟᱹ ᱠᱚ᱾ ᱨᱟᱸᱪᱤ ᱠᱷᱚᱱᱟᱜ ᱥᱩᱨᱮᱱᱫᱨᱚ ᱥᱚᱨᱮᱱᱟᱜ ᱨᱤᱯᱳᱨᱴ, ᱴᱨᱟᱭᱤᱵᱽ ᱴᱤᱵᱷᱤ᱾